1 ᱱᱚᱢᱵᱚᱨ ᱠᱩᱠᱞᱤ, ᱡᱷᱟᱲᱠᱷᱚᱸᱰ ᱞᱳᱠᱥᱚᱵᱷᱟ ᱨᱮ ST seat ᱛᱤᱱᱟᱹᱜ ᱜᱚᱴᱟᱝ ᱢᱮᱱᱟᱜᱼᱟ? ᱚᱯᱥᱮᱱ A ᱛᱤᱱ ᱜᱚᱴᱟᱝ, B ᱯᱟᱸᱪ ᱜᱚᱴᱟᱝ, C ᱥᱟᱛ ᱜᱚᱴᱟᱝ, D ᱱᱚ ᱜᱚᱴᱟᱝ᱾ ᱛᱮᱞᱟ ᱚᱯᱥᱮᱱ B ᱯᱟᱸᱪ ᱜᱚᱴᱟᱝ᱾ 2 ᱱᱚᱢᱵᱚᱨ ᱠᱩᱠᱞᱤ, ᱡᱷᱟᱲᱠᱷᱚᱸᱰ ᱞᱳᱠᱥᱚᱵᱷᱟ ᱨᱮ SC seat ᱛᱤᱱᱟᱹᱜ ᱜᱚᱴᱟᱝ ᱢᱮᱱᱟᱜᱼᱟ? ᱚᱯᱥᱮᱱ A ᱮᱠ ᱜᱚᱴᱟᱝ, B ᱯᱟᱸᱪ ᱜᱚᱴᱟᱝ, C ᱥᱟᱛ ᱜᱚᱴᱟᱝ, D ᱱᱚ ᱜᱚᱴᱟᱝ᱾ ᱛᱮᱞᱟ ᱚᱯᱥᱮᱱ A ᱮᱠ ᱜᱚᱴᱟᱝ᱾ 3 ᱱᱚᱢᱵᱚᱨ ᱠᱩᱠᱞᱤ, ᱡᱷᱟᱲᱠᱷᱚᱸᱰ ᱵᱷᱮᱜᱟᱨᱚᱜ ᱚᱠᱛᱚ ᱛᱤᱱᱟᱹᱜ ᱜᱚᱴᱟᱝ ᱡᱤᱞᱟ ᱛᱟᱦᱮᱸ ᱠᱟᱱᱟ? ᱚᱯᱥᱮᱱ A 22 ᱜᱚᱴᱟᱝ, B 20 ᱜᱚᱴᱟᱝ, C 18 ᱜᱚᱴᱟᱝ, D 16 ᱜᱚᱴᱟᱝ᱾ ᱛᱮᱞᱟ ᱚᱯᱥᱮᱱ C 18 ᱜᱚᱴᱟᱝ᱾ 4 ᱱᱚᱢᱵᱚᱨ ᱠᱩᱠᱞᱤ, ᱡᱷᱟᱲᱠᱷᱚᱸᱰ ᱟᱞᱟᱜᱽ ᱨᱮᱭᱟᱜ ᱥᱟᱱᱟᱢ ᱠᱷᱚᱱ ᱞᱟᱦᱟ ᱚᱠᱚᱭ ᱜᱚᱢᱠᱮᱭ ᱵᱤᱪᱟᱹᱨ ᱞᱮᱫᱟ? ᱚᱯᱥᱮᱱ A Jaipal Singh Munda, B Sibu Soren, C student union, D ᱚᱠᱟ ᱜᱮ ᱵᱟᱝ᱾ ᱛᱮᱞᱟ ᱚᱯᱥᱮᱱ A Jaipal Singh Munda. 5 ᱱᱚᱢᱵᱚᱨ ᱠᱩᱠᱞᱤ, ᱡᱚᱭᱯᱟᱞ ᱥᱤᱝ ᱢᱩᱱᱰᱟ ᱡᱷᱟᱲᱠᱷᱚᱸᱰ ᱟᱞᱟᱜᱽ ᱨᱮᱭᱟᱜ ᱠᱟᱛᱷᱟ ᱛᱤᱥᱮ ᱢᱮᱱ ᱞᱮᱫᱟ? ᱚᱯᱥᱮᱱ A 1938 ᱥᱟᱞᱮ ᱨᱮ, B 1936 ᱥᱟᱞᱮ ᱨᱮ, C 1932 ᱥᱟᱞᱮ ᱨᱮ, D 1930 ᱥᱟᱞᱮ ᱨᱮ᱾ ᱛᱮᱞᱟ ᱚᱯᱥᱮᱱ D 1930 ᱥᱟᱞᱮ ᱨᱮ᱾